ᱠᱟᱱᱟ, ᱧᱮᱞ ᱯᱮ᱾ ᱥᱤᱵᱤᱞ ᱜᱮ ᱧᱮᱞᱚᱜ ᱠᱟᱱᱟ᱾ ᱱᱚᱛᱮ ᱨᱮ ᱩᱛᱩ ᱦᱚᱸ ᱨᱮᱰᱤ ᱠᱟᱱᱟ᱾ ᱥᱟᱹᱜᱩᱱ ᱛᱟᱨᱟᱥᱤᱧ, ᱜᱩᱰ ᱤᱵᱷᱤᱱᱤᱝ, ᱡᱚᱦᱟᱨ ᱜᱮ ᱥᱟᱱᱟᱢ ᱠᱚ᱾ ᱛᱮᱦᱮᱧᱟᱜ ᱱᱟᱣᱟ ᱵᱷᱞᱚᱜ ᱨᱮ ᱟᱯᱮ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱠᱟᱱᱟ ᱥᱳᱢᱵᱟᱨ ᱨᱮᱱᱟᱜ 27 ᱛᱟᱹᱨᱤᱠᱷ ᱛᱟᱵᱚᱱ ᱛᱮᱦᱮᱧ ᱫᱚ᱾ ᱟᱨ ᱚᱱᱟ ᱥᱟᱡᱟᱣ ᱦᱩᱭ ᱠᱟᱱᱟ, ᱥᱟᱡᱟᱣ ᱠᱟᱛᱮ ᱯᱩᱨᱟᱹ ᱥᱟᱡᱟᱣ ᱨᱮᱰᱤ ᱦᱩᱭ ᱠᱟᱱᱟ᱾ ᱟᱨ ᱚᱠᱟᱛᱮ ᱪᱟᱞᱟᱜ ᱦᱩᱭᱩᱜ ᱠᱟᱱᱟ, ᱵᱷᱞᱚᱜ ᱨᱮ ᱠᱚᱱᱴᱤᱱᱤᱭᱩ ᱢᱩᱪᱟᱹᱫ ᱨᱮ ᱛᱟᱦᱮᱱ ᱛᱟᱵᱚᱱ ᱯᱮ᱾ ᱵᱟᱲᱟᱭ ᱧᱟᱢ ᱟᱵᱚᱱ᱾ ᱫᱮᱞᱟ ᱛᱚᱵᱮ ᱠᱷᱟᱱ᱾ ᱥᱤᱲᱤ ᱠᱚ ᱧᱩᱛ᱾ ᱜᱮᱴ ᱤᱧ ᱠᱷᱩᱞᱟᱹᱣ᱾ ᱪᱟᱞᱟᱣ ᱜᱮ᱾ ᱦᱚᱨ ᱨᱮᱜᱮ ᱢᱮᱱᱟᱜᱼᱟ, ᱟᱹᱰᱤ ᱥᱮᱴᱮᱨᱚᱜ ᱛᱮ ᱪᱟᱞᱟᱜ ᱠᱟᱱᱟ᱾ ᱦᱤᱥᱤᱫ ᱦᱤᱥᱤᱫ ᱦᱚᱭᱮᱜᱼᱟ᱾ ᱛᱮᱦᱮᱧ ᱫᱚ ᱯᱩᱨᱟᱹ ᱯᱷᱟᱸᱠᱟ ᱜᱮᱭᱟ ᱨᱳᱰ ᱠᱚᱫᱚ᱾ ᱫᱚᱠᱟᱱ ᱠᱚ ᱱᱚᱛᱮ᱾ ᱛᱮᱦᱮᱧ ᱦᱚᱸᱠᱚ ᱫᱚᱠᱟᱱ ᱵᱟᱲᱟ ᱟᱠᱟᱫ ᱜᱮᱭᱟ᱾ ᱛᱟᱨᱟᱥᱤᱧ ᱵᱮᱲᱟ ᱠᱚ ᱫᱚᱠᱟᱱ ᱠᱟᱜ ᱜᱮᱭᱟ ᱠᱚ ᱫᱤᱱᱟᱹᱢ ᱜᱮ᱾ ᱫᱤᱱᱟᱹᱢ ᱜᱮ ᱚᱱᱟ ᱠᱚᱨᱮ᱾ ᱮᱠᱫᱚᱢ ᱵᱟᱫᱟᱢ ᱱᱚᱰᱮ ᱠᱚ ᱫᱚᱠᱟᱱ ᱟᱠᱟᱫ, ᱵᱟᱫᱟᱢ ᱯᱩᱨᱟᱹ ᱵᱚᱥᱛᱟ ᱵᱚᱥᱛᱟ᱾ ᱦᱚᱥᱯᱤᱴᱟᱞ ᱢᱮᱱᱟᱜᱼᱟ᱾ ᱨᱳᱰ ᱠᱷᱚᱱ ᱫᱚ ᱟᱨᱟᱢ ᱥᱮ᱾ ᱛᱚᱵᱮ ᱥᱮᱴᱮᱨ ᱮᱱᱟ ᱱᱤᱛᱚᱜ ᱜᱮ ᱨᱩᱢ ᱛᱮ, ᱟᱨ ᱱᱚᱜᱼᱚᱭ ᱫᱩᱲᱩᱵ ᱧᱚᱜ ᱠᱟᱱᱟ᱾ ᱢᱟᱱᱮ ᱟᱹᱜᱩ ᱠᱮᱫᱼᱟ ᱱᱚᱰᱮ᱾ ᱪᱮᱫ ᱤᱧ ᱟᱹᱜᱩ ᱟᱠᱟᱫ ᱛᱟᱵᱚᱱᱟ, ᱧᱮᱞᱟᱵᱚᱱ᱾ ᱪᱮᱫ ᱠᱟᱱᱟ ᱨᱮ, ᱞᱟᱹᱭ ᱟᱠᱚ ᱢᱮ᱾ ᱢᱟ ᱧᱮᱞ ᱛᱟᱵᱚᱱ ᱯᱮ᱾ ᱪᱮᱫ ᱠᱟᱱᱟ? ᱪᱤᱠᱚᱱ ᱠᱟᱱᱟ, ᱪᱤᱠᱚᱱ, ᱪᱤᱠᱚᱱ᱾ ᱪᱤᱠᱮᱱ ᱟᱹᱜᱩ ᱪᱟᱞᱟᱣ ᱞᱮᱱᱟ᱾ ᱛᱮᱦᱮᱧ ᱫᱚᱵᱚᱱ ᱡᱚᱢᱟ ᱯᱩᱨᱟᱹ᱾ ᱪᱤᱠᱚᱱ᱾ ᱦᱚᱸᱜᱼᱚᱭ ᱟᱹᱜᱩ ᱠᱮᱫ᱾ ᱵᱟᱨᱮ ᱥᱮᱬᱟ ᱥᱮᱬᱟ ᱯᱤᱥ ᱨᱮ᱾ ᱵᱤᱱᱴᱤ ᱮᱱᱟ ᱟᱢᱟᱜ ᱛᱟᱢ ᱥᱮᱫ᱾ ᱚᱱᱟ ᱵᱤᱱᱴᱤ ᱛᱮ ᱫᱚ ᱜᱮᱫᱚᱜᱼᱟ᱾ ᱜᱮᱫᱚᱜ ᱵᱟᱠᱷᱟᱡ ᱵᱤᱱᱴᱤ ᱛᱮᱜᱮ ᱜᱮᱫᱚᱜ ᱪᱮᱦᱨᱟ᱾ ᱛᱮᱦᱮᱧ ᱚᱱᱟ ᱡᱟᱝ ᱫᱚ? ᱡᱟᱝ ᱫᱚ ᱯᱚᱦᱟᱜᱽ ᱢᱮ᱾ ᱯᱚᱦᱟᱜᱽ ᱢᱮ ᱡᱟᱝ ᱫᱚ᱾ ᱱᱤᱛᱚᱜ ᱠᱟᱹᱴᱤᱡ ᱜᱮᱫ ᱫᱚᱦᱲᱟᱭ ᱛᱟᱹᱞᱤᱧᱟ᱾ ᱮᱱᱮᱡ ᱥᱮ ᱥᱮᱬᱟ ᱜᱮ ᱱᱚᱣᱟ ᱫᱚ, ᱱᱚᱣᱟ ᱦᱚᱸ ᱫᱚᱢᱮ ᱥᱮᱬᱟ᱾ ᱦᱳᱭ, ᱡᱤᱞ ᱜᱮᱫ ᱦᱩᱭ ᱠᱮᱜᱼᱟ ᱞᱤᱧ᱾ ᱟᱫᱷᱟᱱ ᱫᱚ ᱞᱮᱴᱚ ᱞᱟᱹᱜᱤᱫ ᱟᱨ ᱩᱛᱩ ᱞᱟᱹᱜᱤᱫ, ᱟᱨ ᱫᱷᱩᱱᱤᱭᱟᱹ ᱯᱟᱛᱟ, ᱥᱟᱥᱟᱝ, ᱢᱟᱹᱨᱤᱪ, ᱨᱟᱹᱥᱩᱱ, ᱯᱮᱸᱭᱟᱡᱽ ᱟᱨ ᱱᱚᱛᱮ ᱨᱮ ᱵᱤᱞᱟᱹᱛᱤ᱾ ᱢᱚᱥᱞᱟ ᱨᱮᱰᱤ ᱮᱱᱟ ᱵᱮᱱᱟᱣ ᱠᱟᱛᱮ᱾ ᱚᱱᱟ ᱫᱚ ᱩᱛᱩ ᱦᱩᱭᱩᱜᱼᱟ, ᱱᱚᱣᱟ ᱫᱚ ᱞᱮᱴᱚ ᱦᱩᱭᱩᱜᱼᱟ᱾ Oh my God, ᱵᱟᱵᱟ ᱨᱮ᱾ ᱯᱩᱨᱟᱹ ᱥᱤᱵᱤᱞ ᱜᱮ ᱧᱮᱞᱚᱜ ᱠᱟᱱᱟ, ᱵᱟᱦ, so tasty ᱫᱮᱠᱷᱱᱮ, ᱫᱮᱠᱷᱳ ᱜᱟᱭᱥ, ᱯᱩᱨᱟᱹ ᱴᱮᱥᱴᱤ ᱧᱮᱞᱚᱜ ᱠᱟᱱᱟ᱾ ᱡᱚᱡᱚᱢ ᱪᱟᱠᱷᱱᱟ ᱫᱚ ᱯᱩᱨᱟᱹ ᱨᱮᱰᱤ ᱡᱩᱛ ᱮᱱᱟ᱾ ᱪᱤᱠᱚᱱ ᱛᱮ, ᱪᱤᱠᱚᱱ ᱯᱟᱴᱤ, ᱪᱤᱠᱚᱱ᱾ ᱞᱮᱴᱚ ᱟᱹᱣᱨᱤ ᱤᱥᱤᱱᱚᱜᱼᱟ᱾ ᱡᱚᱡᱚᱢ ᱞᱟᱹᱜᱤᱫ ᱩᱞᱤ ᱫᱟᱜ ᱜᱮ ᱡᱚᱨᱚᱜ ᱠᱟᱱᱟ᱾ ᱵᱟᱹᱦᱩ ᱠᱩᱲᱤ ᱞᱮᱴᱚ ᱵᱮᱱᱟᱣ ᱪᱷᱩᱴᱟᱹᱣ ᱟᱠᱟᱱ ᱛᱟᱵᱚᱱᱟ᱾ ᱱᱚᱣᱟ ᱛᱮ ᱞᱮᱴᱚ ᱵᱮᱱᱟᱣ ᱞᱟᱹᱜᱤᱫ ᱟᱹᱣᱨᱤ ᱥᱟᱹᱛᱩᱜᱼᱟ ᱱᱚᱣᱟ ᱫᱚ᱾ ᱟᱹᱣᱨᱤ ᱨᱮᱰᱤᱜᱼᱟ ᱞᱮᱴᱚ ᱠᱚᱫᱚ᱾ ᱡᱟᱝ ᱠᱚ, ᱡᱟᱝ ᱠᱚ, ᱡᱤᱞ ᱠᱚ ᱱᱚᱰᱮ ᱡᱚᱛᱚ ᱞᱮᱴᱚ ᱦᱩᱭᱩᱜ ᱠᱟᱱᱟ ᱱᱚᱰᱮ᱾ ᱟᱨ ᱵᱚᱱ ᱡᱚᱢᱟ ᱯᱩᱨᱟᱹ ᱞᱮᱴᱚ, ᱪᱤᱠᱚᱱ ᱞᱮᱴᱚ᱾ ᱟᱡ ᱢᱚᱡᱮ ᱥᱮ ᱠᱷᱟᱭᱮᱸᱜᱮ ᱪᱤᱠᱚᱱ ᱞᱮᱴᱚ᱾ ᱱᱤᱛᱚᱝ ᱨᱮᱰᱤ ᱮᱱᱟ ᱱᱚᱜᱼᱚᱭ ᱞᱮᱴᱚ ᱛᱟᱵᱚᱱ, ᱞᱮᱴᱚ ᱯᱩᱨᱟᱹ ᱨᱮᱰᱤ ᱮᱱᱟ, ᱟᱫᱚ ᱵᱚᱱ ᱡᱚᱢᱟ ᱱᱤᱛ᱾ ᱱᱚᱣᱟ ᱞᱮᱴᱚ ᱯᱩᱨᱟᱹ ᱨᱮᱰᱤ ᱠᱟᱱᱟ ᱛᱮ ᱯᱩᱨᱟᱹ, ᱟᱨ ᱱᱚᱛᱮ ᱨᱮ ᱩᱛᱩ ᱦᱚᱸ ᱨᱮᱰᱤ ᱠᱟᱱᱟ, ᱤᱥᱤᱱ ᱠᱟᱛᱮ ᱱᱚᱣᱟ ᱦᱚᱸ᱾ ᱟᱨ ᱱᱤᱛᱚᱜ ᱵᱚᱱ ᱞᱩ ᱠᱟᱛᱮ ᱦᱟᱹᱴᱤᱧ ᱠᱟᱛᱮ ᱵᱚᱱ ᱡᱚᱢᱟ ᱦᱟᱸᱜ᱾ ᱫᱮᱞᱟ ᱪᱤᱠᱚᱱ ᱵᱚᱱ ᱡᱚᱢᱟ ᱛᱮᱦᱮᱧ ᱫᱚ, ᱯᱩᱨᱟᱹ ᱛᱮᱭᱟᱨ ᱠᱟᱱᱟ, ᱨᱮᱰᱤ ᱦᱩᱭ ᱠᱟᱱᱟ᱾ ᱯᱩᱨᱟᱹ ᱥᱤᱵᱤᱞ ᱜᱮ᱾ ᱢᱚᱡᱮ ᱥᱮ ᱠᱷᱟᱭᱮᱸᱜᱮ ᱟᱡ ᱯᱩᱨᱟ ᱪᱤᱠᱚᱱ ᱦᱮ ᱜᱟᱭᱥ᱾ ᱡᱚᱢ ᱫᱚ ᱥᱴᱟᱨᱴ ᱩᱛᱟᱹᱨ ᱟᱠᱟᱫ ᱛᱟᱵᱚᱱᱟ᱾ ᱡᱚᱢ ᱡᱤᱞ ᱮᱱᱟᱝ ᱠᱷᱚᱱᱟᱜ ᱡᱤᱞ ᱡᱤᱞᱚᱜ ᱠᱟᱱᱟᱭ, ᱚᱱᱟᱛᱮ ᱟᱨ ᱡᱤᱞᱤᱧ ᱟᱹᱜᱩ ᱟᱫᱟ ᱟᱨ ᱡᱚᱢᱮᱫ ᱱᱤᱛᱚᱜ ᱪᱮᱫ ᱞᱮᱠᱟ ᱡᱚᱢ ᱪᱟᱵᱟᱭᱟ᱾ ᱱᱚᱜᱼᱚᱭ ᱥᱤᱵᱤᱞ᱾ ᱱᱚᱜᱼᱚᱭ ᱞᱮᱴᱚᱭ ᱥᱩᱨ ᱟᱠᱟᱱᱤᱧᱟ ᱟᱨ ᱪᱤᱠᱚᱱ, ᱱᱚᱰᱮ ᱪᱤᱠᱚᱱ ᱢᱮᱱᱟᱜᱼᱟ᱾ ᱟᱨ ᱤᱧᱟᱹᱜ ᱦᱚᱸ ᱱᱚᱜᱼᱚᱭ ᱛᱚ ᱪᱤᱠᱚᱱ, ᱞᱮᱴᱚ, ᱱᱚᱰᱮ ᱞᱮᱴᱚ, ᱱᱚᱛᱮ ᱨᱮ ᱦᱟᱣ, ᱱᱚᱰᱮ ᱦᱟᱣ ᱢᱮᱱᱟᱜ ᱠᱚᱣᱟ, ᱱᱚᱰᱮ ᱢᱮᱱᱟᱜᱼᱟ ᱪᱤᱠᱚᱱ᱾ पूरा मजे से खाएंगे गाइस, आज पूरा मजे से खाएंगे। ᱫᱟᱠᱟ ᱠᱚᱞᱤᱧ ᱡᱚᱢ ᱵᱟᱲᱟ ᱠᱟᱛᱮ ᱱᱟᱦᱟᱜ ᱱᱚᱜᱼᱚᱭ ᱱᱤᱛᱚᱜ ᱞᱤᱧ ᱡᱤᱨᱟᱹᱣ ᱠᱟᱱ ᱛᱟᱵᱚᱱᱟ ᱡᱚᱢ ᱦᱩᱭ ᱠᱟᱛᱮ᱾ ᱞᱟᱹᱭᱟᱠᱚ ᱫᱟᱠᱟ ᱡᱚᱢ ᱠᱟᱛᱮ ᱫᱚ ᱠᱟᱹᱴᱤᱡ ᱠᱚ ᱫᱩᱲᱩᱵ ᱧᱚᱜᱚᱜ ᱜᱮᱭᱟ, ᱚᱱᱟᱛᱮ ᱞᱤᱧ ᱫᱩᱲᱩᱵ ᱟᱠᱟᱱᱟ᱾ ᱦᱚᱞᱚᱝ ᱞᱤᱧ ᱚᱲᱟᱜ ᱠᱷᱚᱱ ᱞᱤᱧ ᱟᱹᱜᱩ ᱛᱚᱨᱟ ᱟᱠᱟᱫᱼᱟ, ᱟᱨ ᱤᱧ ᱞᱟᱹᱭᱮᱫᱼᱟ, "ᱡᱤᱞ ᱠᱟᱹᱴᱤᱡ ᱟᱹᱜᱩᱭ ᱛᱟᱞᱟᱝ ᱢᱮ, ᱟᱨ ᱞᱟᱝ ᱞᱮᱴᱚᱭᱟ᱾" ᱦᱮᱸ, ᱛᱟᱞᱟ ᱠᱤᱞᱳ ᱟᱹᱜᱩ ᱟᱠᱟᱫᱼᱟ, ᱵᱟᱨ ᱦᱚᱲ ᱨᱮ ᱛᱟᱞᱟ ᱠᱤᱞᱳ᱾ ᱛᱚ ᱟᱫᱚ ᱡᱚᱢ ᱥᱟᱱᱟ ᱠᱟᱜ ᱢᱮᱭᱟ ᱥᱮ? ᱵᱮᱥ ᱦᱚᱸ ᱵᱟᱝᱟ ᱥᱮ᱾ ᱡᱚᱢ ᱠᱟᱹᱴᱤᱡ ᱥᱟᱱᱟ ᱛᱟᱨᱟ ᱠᱟᱜ ᱢᱮᱭᱟ? ᱡᱤᱞ ᱜᱮ ᱵᱚᱨᱚᱢ ᱡᱚᱢ ᱢᱮ, ᱚᱱᱟ ᱜᱮ ᱵᱮᱥᱟ᱾ ᱦᱳᱭ, ᱛᱚ ᱩᱱᱟᱹᱜ ᱰᱷᱮᱨ ᱟᱫᱚ ᱡᱚᱢ ᱥᱟᱱᱟ ᱠᱟᱜ ᱢᱮ ᱫᱚ ᱟᱫᱚᱢ ᱫᱚ᱾ ᱡᱚᱢ ᱥᱟᱱᱟ ᱟᱠᱟᱫ ᱫᱤᱧ ᱨᱮᱦᱚᱸ᱾ ᱚᱱᱟᱛᱮ ᱰᱷᱮᱨ ᱧᱚᱜ ᱡᱚᱢ ᱵᱟᱝ᱾ ᱠᱚᱢ ᱡᱚᱢ ᱵᱟᱹᱧ ᱡᱚᱢ ᱫᱟᱲᱮᱭᱟᱜ ᱠᱟᱱᱟ ᱜᱟᱛᱮ᱾ ᱞᱟᱹᱭᱟᱹᱧ ᱫᱚᱢᱮᱧ ᱡᱚᱢᱟ, ᱯᱟᱨ ᱵᱟᱹᱧ ᱡᱚᱢ ᱫᱟᱲᱮᱭᱟᱜᱼᱟ᱾ ᱤᱱᱴᱟᱨᱮᱥᱴ ᱵᱟᱹᱪᱩᱜ ᱟᱹᱱᱤᱡ ᱡᱤᱞ ᱠᱚᱨᱮᱱᱟᱜ, ᱯᱟᱨ ᱮᱱᱛᱮ ᱨᱮᱦᱚᱸ ᱡᱚᱢ ᱜᱮᱭᱟᱞᱤᱧ ᱡᱟᱦᱟᱸ ᱛᱤᱥ ᱠᱚᱨᱮ᱾ ᱤᱧ ᱟᱹᱜᱩ ᱠᱮᱜᱼᱟ, ᱤᱧ ᱜᱮ ᱜᱮᱫ ᱦᱚᱪᱚ ᱠᱤᱫᱤᱧᱟ, ᱤᱧ ᱜᱮ ᱡᱷᱚᱛᱚ ᱨᱚᱠᱚᱢ ᱠᱮᱜᱼᱟ, ᱮᱱᱠᱷᱟᱱ ᱫᱚ ᱚᱠᱟᱨᱮ ᱡᱚᱢ ᱥᱟᱱᱟᱢᱟ? ᱚᱱᱟ ᱧᱮᱞ ᱛᱮᱜᱮ ᱛᱤᱧ ᱵᱤᱭᱮᱱᱟ᱾ ᱦᱮᱸ, ᱵᱟᱢ ᱩᱛᱩ ᱠᱮᱭᱟ, ᱵᱤᱱᱟᱹ ᱩᱛᱩ ᱛᱮᱜᱮᱢ ᱡᱚᱢ᱾ ᱵᱤᱱᱟᱹ᱾ ᱮᱱᱠᱷᱟᱱ ᱛᱮᱦᱮᱧᱟᱜ ᱵᱞᱚᱜ ᱫᱚ ᱱᱤᱝᱠᱟᱹ ᱜᱮ ᱛᱟᱵᱚᱱ, ᱟᱨ ᱚᱱᱠᱟ ᱜᱮ ᱱᱮᱠᱥᱴ ᱵᱞᱚᱜ ᱨᱮᱵᱚᱱ ᱧᱟᱯᱟᱢᱟ᱾ ᱨᱮᱵᱚᱱ ᱧᱟᱯᱟᱢᱟ᱾ ᱤᱱᱠᱟᱹ ᱜᱮ ᱛᱚᱵᱮ, ᱟᱹᱞᱤᱧ ᱯᱟᱥᱴᱟ ᱥᱮᱱ ᱠᱷᱚᱱ, ᱵᱟᱱᱟ ᱦᱚᱲ ᱯᱟᱥᱴᱟ ᱥᱮᱱ ᱠᱷᱚᱱ ᱥᱟᱹᱜᱩᱱ ᱧᱤᱫᱟᱹ᱾ ᱡᱚᱦᱟᱨ᱾ ᱡᱚᱦᱟᱨ ᱟᱨ ᱜᱩᱰ ᱱᱟᱭᱤᱴ᱾